सारे को परेशान कर रही है। ᱡᱟᱦᱟᱸ ᱪᱚᱠᱪᱚᱠᱮ ᱦᱮᱸᱫᱮ ᱵᱞᱮᱡᱟᱨ ᱟᱨ ᱡᱤᱱᱥ ᱦᱚᱨᱚᱜ ᱠᱟᱛᱮ ᱠᱳᱞᱠᱟᱛᱟ ᱯᱟᱸᱪᱛᱟᱨᱟ ᱦᱳᱴᱮᱞ ᱨᱮ ᱠᱟᱪᱟ ᱵᱟᱫᱟᱢᱮ ᱥᱮᱨᱮᱧ ᱠᱮᱫᱟ ᱨᱚᱠ ᱥᱴᱟᱨ ᱫᱷᱟᱨᱟᱛᱮ ᱵᱷᱩᱵᱚᱱ ᱵᱟᱫᱽᱫᱚᱠᱚᱨ᱾ ᱱᱤᱛᱚᱜ ᱚᱱᱟ ᱵᱷᱤᱰᱤᱭᱳ ᱵᱷᱟᱭᱨᱟᱞᱚᱜ ᱠᱟᱱᱟ᱾ ᱟᱨ ᱚᱱᱛᱮ ᱡᱚᱯᱲᱟᱣ ᱠᱚ ᱛᱟᱦᱮᱸ ᱠᱟᱱᱟ, ᱡᱟᱦᱟᱸ ᱚᱱᱟᱨᱮ ᱡᱚᱯᱲᱟᱣ ᱠᱚ ᱛᱟᱦᱮᱸ ᱠᱟᱱᱟ ᱵᱟᱝᱞᱟ ᱥᱤᱱᱮᱢᱟ ᱟᱨ ᱥᱤᱨᱤᱭᱟᱞ ᱡᱚᱜᱚᱛ ᱨᱮᱱ ᱤᱯᱤᱞ ᱵᱟᱨᱟᱠ ᱠᱚ, ᱱᱤᱞ ᱫᱚᱨᱥᱚᱱᱟ ᱵᱚᱱᱤᱠ, ᱟᱨᱦᱚᱸ ᱟᱭᱢᱟ ᱠᱚ᱾ ᱱᱚᱛᱮ ᱟᱨᱦᱚᱸ ᱵᱟᱝᱞᱟᱫᱮᱥ ᱠᱷᱚᱱᱟᱜ ᱟᱭᱟᱜ ᱚᱸᱰᱮ ᱵᱟᱝᱞᱟᱫᱮᱥ ᱪᱟᱞᱟᱣ ᱨᱮᱱᱟᱜ ᱰᱟᱠ ᱦᱚᱸ ᱯᱟᱲᱟᱣ ᱟᱠᱟᱫᱮᱭᱟ, ᱢᱮᱱᱠᱷᱟᱱ ᱟᱡ ᱮᱨᱟ ᱪᱟᱞᱟᱜ ᱮ ᱢᱟᱱᱟᱭᱮ ᱠᱟᱱᱟ, ᱪᱮᱫᱟᱜ ᱵᱟᱝ ᱥᱮ ᱯᱟᱥᱮᱡ ᱱᱟᱣᱟ ᱵᱟᱹᱦᱩᱭ ᱧᱟᱢ ᱡᱚᱝᱟᱱ, ᱚᱱᱟᱛᱮ ᱵᱟᱝᱞᱟᱫᱮᱥ ᱦᱚᱸ ᱵᱟᱭ ᱪᱟᱞᱟᱜᱼᱟ ᱵᱷᱩᱵᱚᱱ ᱵᱟᱫᱽᱫᱚᱠᱚᱨ᱾ ᱟᱨ ᱱᱚᱛᱮ ᱧᱮᱞᱚᱜ ᱠᱟᱱᱟ ᱨᱟᱱᱩ ᱢᱚᱱᱰᱚᱞ ᱦᱚᱸ ᱦᱟᱨ ᱵᱟᱭ ᱢᱟᱱᱟᱣ ᱮᱫᱟ᱾ ᱚᱱᱟᱛᱮ ᱟᱞᱞᱩ ᱚᱨᱡᱩᱱᱟᱜ ᱥᱤᱱᱮᱢᱟ ᱯᱩᱥᱯᱟ ᱫᱟ ᱨᱟᱭᱤᱡᱽ ᱥᱤᱱᱮᱢᱟ ᱨᱮᱱᱟᱜ ᱥᱮᱨᱮᱧ ᱥᱨᱤᱵᱷᱚᱞᱞᱤ ᱨᱮ ᱫᱷᱩᱢ ᱫᱷᱟᱲᱟᱠᱟᱭ ᱮᱱᱮᱡ ᱠᱟᱱᱟ ᱟᱨ ᱚᱱᱟ ᱴᱤ ᱥᱟᱨᱴ ᱟᱨ ᱞᱩᱝᱜᱤ ᱞᱮᱠᱟᱛᱮ ᱰᱮᱸᱜᱟ ᱠᱟᱛᱮ ᱟᱭᱟᱜ ᱵᱷᱤᱰᱤᱭᱳ ᱵᱷᱟᱭᱨᱟᱞᱚᱜ ᱠᱟᱱᱟ᱾ ओ तेरी झलक अशरफी श्रीवल्ली, नैना मदक बर्फी। तेरी झलक अशरफी श्रीवल्ली। ᱱᱚᱛᱮ ᱥᱟᱱᱛᱟᱲ ᱠᱚᱲᱟ ᱠᱩᱲᱤ ᱠᱚᱦᱚᱸ ᱵᱟᱠᱚ ᱠᱚᱢᱟ᱾ ᱟᱥᱤᱠ ᱯᱨᱚᱰᱟᱠᱥᱚᱱ ᱤᱭᱩᱴᱤᱭᱩᱵ ᱪᱮᱱᱮᱞ ᱠᱷᱚᱱ ᱯᱩᱥᱯᱟ ᱧᱩᱛᱩᱢᱟᱱ ᱵᱟᱹᱲᱛᱤ ᱜᱮ ᱵᱷᱤᱰᱤᱭᱳ ᱟᱯᱞᱳᱰ ᱦᱩᱭ ᱟᱠᱟᱱᱟ, ᱠᱚᱢᱮᱰᱤ ᱵᱷᱤᱰᱤᱭᱳ᱾ ᱚᱱᱟ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱟᱹᱲᱛᱤ ᱵᱷᱤᱰᱤᱭᱳ ᱵᱚᱱ ᱧᱮᱞ ᱫᱟᱲᱮᱭᱟᱜᱼᱟ᱾ पुष्पा, पुष्पा, अरे मेरी चप्पल उठाती क्यों नहीं साला? ᱯᱷᱩᱪᱠᱟ ᱥᱮ ᱯᱟᱱᱤᱯᱩᱨᱤ ᱠᱩᱲᱤ ᱜᱮᱠᱚ ᱠᱩᱥᱤᱭᱟᱜᱼᱟ, ᱚᱱᱟᱜᱮ ᱵᱟᱰᱟᱭ ᱛᱟᱦᱮᱸ ᱠᱟᱱᱟ᱾ ᱢᱮᱱᱠᱷᱟᱱ ᱜᱟᱹᱭ ᱢᱤᱦᱩ ᱵᱟᱹᱪᱷᱩᱨ ᱦᱚᱸᱠᱚ ᱯᱷᱩᱪᱠᱟ ᱟᱨ ᱯᱟᱱᱤᱯᱩᱨᱤ ᱠᱚ ᱠᱩᱥᱤᱭᱟᱜᱼᱟ, ᱚᱱᱟ ᱫᱚ ᱵᱟᱰᱟᱭ ᱫᱚ ᱵᱟᱝ ᱛᱟᱦᱮᱸ ᱠᱟᱱᱟ᱾ ᱠᱤᱪᱷᱩᱜᱟᱱ ᱠᱚᱲᱟ ᱟᱨ ᱜᱤᱫᱽᱨᱟᱹ ᱠᱚᱦᱚᱸ ᱠᱚ ᱠᱩᱥᱤᱭᱟᱜ ᱨᱮᱦᱚᱸ ᱯᱟᱱᱤᱯᱩᱨᱤ ᱞᱳᱵᱷ ᱵᱟᱠᱚ ᱥᱟᱢᱵᱲᱟᱣ ᱫᱟᱲᱮᱭᱟᱫᱟ ᱠᱤᱱ ᱵᱟᱨᱭᱟ ᱜᱟᱹᱭ ᱟᱨ ᱢᱤᱦᱩ ᱵᱟᱹᱪᱷᱩᱨ᱾ ᱛᱤᱱᱟᱹᱜ ᱱᱟᱯᱟᱭ ᱟᱨ ᱨᱟᱹᱥᱠᱟᱹ ᱛᱮᱠᱤᱱ ᱡᱚᱢ ᱧᱩᱭᱮᱫ ᱠᱟᱱᱟ᱾ ᱠᱚᱨᱳᱱᱟ ᱮᱛᱚᱦᱚᱵ ᱟᱠᱟᱱ ᱯᱚᱨ ᱠᱷᱚᱱ ᱜᱮ ᱵᱟᱹᱲᱛᱤ ᱜᱮ ᱚᱱᱞᱟᱭᱤᱱ ᱛᱮ ᱠᱞᱟᱥ ᱠᱚ ᱦᱩᱭᱩᱜ ᱠᱟᱱᱟ ᱟᱨ ᱯᱚᱨᱤᱠᱠᱷᱟ ᱠᱚ ᱦᱩᱭᱩᱜ ᱠᱟᱱᱟ᱾ ᱱᱚᱝᱠᱟ ᱜᱮ ᱚᱱᱞᱟᱭᱤᱱ ᱛᱮ ᱠᱞᱟᱥ ᱚᱠᱛᱮ ᱢᱤᱫᱴᱮᱱ ᱥᱴᱩᱰᱮᱱᱴ ᱟᱡ ᱨᱮᱱ ᱢᱮᱰᱟᱢ ᱮ ᱢᱮᱛᱟᱭ ᱠᱟᱱᱟ, ᱟᱡ ᱥᱟᱶ, ᱢᱮᱰᱟᱢ ᱥᱟᱶ ᱵᱟᱯᱞᱟ ᱞᱟᱹᱜᱤᱫ ᱯᱨᱚᱯᱳᱡᱽ ᱮ ᱠᱟᱱᱟᱭ᱾ ᱛᱚᱵᱮ ᱚᱱᱟ ᱠᱟᱛᱷᱟ ᱟᱸᱡᱚᱢ ᱠᱟᱛᱮ ᱡᱮ ᱢᱮᱰᱟᱢ ᱪᱮᱫ ᱮ ᱢᱮᱱ ᱠᱟᱫᱟ, ᱚᱱᱟ ᱱᱟᱥᱮ ᱵᱷᱤᱰᱤᱭᱳ ᱵᱚᱱ ᱧᱮᱞ ᱠᱟᱜ ᱜᱮᱭᱟ᱾ Yes, ma'am. Yeah, please go on with your question. Ma'am, are you married? No, I'm not married. Then I love you, ma'am. Then, dear, for that purpose, I love you all. I love all the people. No, ma'am, no, ma'am. Will you marry me? Will you marry me, ma'am? No, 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 dear. Please, ma'am, please. ᱱᱚᱝᱠᱟᱱ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱱᱛᱚ ᱫᱚ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱟ᱾ ᱢᱟ ᱛᱚᱵᱮ, ᱡᱟᱭ ᱦᱤᱱᱫ᱾